ᱵᱩᱡᱷᱟᱹᱣ ᱠᱮᱜ ᱟᱢ ᱡᱚᱱ? ᱪᱮᱫ? ᱤᱧ ᱡᱤᱵᱚᱱ ᱨᱮ ᱟᱹᱰᱤ ᱢᱟᱨᱟᱝ ᱠᱤᱥᱟᱹᱬ ᱦᱚᱲ ᱵᱮᱱᱟᱜ ᱥᱟᱱᱟᱧ ᱠᱟᱱᱟ᱾ ᱛᱚᱵᱮ ᱢᱤᱫᱴᱤᱡ ᱠᱟᱹᱢᱤ ᱦᱩᱭ ᱟᱢᱟ᱾ ᱪᱮᱫ ᱢᱟᱥᱮ? ᱠᱟᱹᱢᱤ ᱫᱚ ᱵᱟᱝᱟ, ᱵᱟᱯᱞᱟ ᱦᱩᱭ ᱟᱢᱟ᱾ ᱚᱠᱚᱭ ᱥᱟᱞᱟᱜ? ᱯᱟᱜᱽᱞᱤ ᱥᱟᱞᱟᱜ᱾ ᱯᱟᱜᱽᱞᱤ ᱥᱟᱞᱟᱜ ᱤᱧ ᱵᱟᱯᱞᱟᱜᱼᱟ? ᱭᱟ ᱦᱳᱭ, ᱯᱟᱜᱽᱞᱤ ᱵᱟᱯᱞᱟ ᱢᱟ ᱠᱤᱥᱟᱹᱬᱚᱜ ᱟᱢ᱾ ᱥᱟᱹᱨᱤᱢ ᱞᱟᱹᱭ? ᱮ, ᱥᱟᱹᱨᱤᱧ ᱞᱟᱹᱭᱮᱜᱼᱟ᱾ ᱦᱮᱸ? ᱥᱟᱹᱨᱤ᱾ ᱛᱚᱵᱮ ᱡᱟᱦᱟᱸ ᱛᱤᱱᱟᱹᱜ ᱠᱤᱥᱟᱹᱬ ᱦᱚᱲ ᱡᱚᱛᱚ ᱯᱟᱜᱽᱞᱤ ᱠᱚ ᱵᱟᱯᱞᱟᱜᱼᱟ? ᱯᱟᱜᱽᱞᱤ ᱠᱚ ᱵᱟᱯᱞᱟ ᱟᱠᱟᱱ ᱠᱷᱟᱹᱛᱤᱨ ᱪᱮᱫ ᱪᱚᱝ ᱠᱤᱥᱟᱹᱬ ᱠᱟᱱᱟ ᱠᱚ᱾ ᱮᱲᱮᱧ ᱠᱟᱱᱟᱢ ᱡᱚᱛᱚ᱾ ᱮ, ᱥᱟᱹᱨᱤᱧ ᱞᱟᱹᱭᱮᱜᱼᱟ᱾ ᱥᱟᱹᱨᱤ? ᱥᱟᱹᱨᱤ᱾ ᱛᱚᱵᱮ ᱫᱚ ᱛᱮᱦᱮᱧ ᱠᱷᱚᱱ ᱤᱧ ᱯᱟᱜᱽᱞᱤ ᱯᱟᱱᱛᱮ ᱦᱩᱭᱟᱹᱧᱟ᱾ ᱯᱟᱜᱽᱞᱤ ᱯᱟᱱᱛᱮ ᱦᱩᱭᱟᱹᱧᱟ᱾ ᱦᱳᱭ᱾ ᱦᱚᱸ, ᱴᱷᱤᱠ ᱜᱮᱭᱟ, ᱚᱱᱟ ᱠᱟᱛᱷᱟ ᱫᱚ ᱪᱷᱟᱲᱚ᱾ ᱪᱷᱟᱲᱚ᱾ ᱦᱚᱸ᱾ ᱟᱫᱚ ᱪᱮᱫ ᱠᱟᱛᱷᱟ? ᱭᱟ, ᱪᱮᱫ ᱠᱟᱛᱷᱟ? ᱭᱟ, ᱟᱵᱚ ᱞᱮᱠᱟᱱ ᱦᱚᱲ ᱫᱚ ᱠᱤᱥᱟᱹᱬ ᱦᱚᱲ ᱫᱚ ᱵᱟᱵᱚ ᱵᱮᱱᱟᱣ ᱫᱟᱲᱮᱭᱟᱜᱼᱟ᱾ ᱭᱟ, ᱱᱤᱛ ᱜᱮᱢ ᱞᱟᱹᱭ ᱠᱮᱜᱼᱟ ᱠᱤᱥᱟᱹᱬ ᱦᱚᱲ ᱵᱚᱱ ᱵᱮᱱᱟᱜᱼᱟ, ᱱᱤᱛ ᱜᱮᱢ ᱞᱟᱹᱭᱮᱜᱼᱟ ᱵᱟᱵᱚᱱ ᱵᱮᱱᱟᱣ ᱫᱟᱲᱮᱭᱟᱜᱼᱟ᱾ ᱪᱮᱫ ᱠᱟᱛᱷᱟᱢ ᱞᱟᱹᱭᱮᱜᱼᱟ? ᱭᱟ, ᱚᱱᱟ ᱫᱚ ᱪᱮᱥᱴᱟ ᱴᱷᱮᱱ ᱜᱮ ᱠᱟᱛᱷᱟ ᱫᱚ᱾ ᱚ ᱦᱚᱸ, ᱪᱮᱥᱴᱟ ᱴᱷᱮᱱ ᱜᱮ᱾ ᱦᱳᱭ᱾ ᱟᱪᱪᱷᱟ, ᱴᱷᱤᱠ ᱜᱮᱭᱟ, ᱦᱤᱡᱩᱜ᱾ ᱫᱚᱠᱟᱱ ᱥᱮᱫ ᱞᱟᱝ ᱪᱟᱞᱟᱣ ᱞᱮᱱ᱾ ᱫᱚᱠᱟᱱ ᱥᱮᱱ? ᱦᱳᱭ, ᱦᱤᱡᱩᱜ᱾ ᱪᱚᱞᱚ ᱛᱚᱵᱮ᱾ No, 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 no. ᱭᱟ, ᱡᱚᱱ᱾ ᱦᱚᱸ, ᱴᱤᱯᱞᱩ ᱫᱟ᱾ ᱭᱟ, ᱴᱨᱟᱠᱴᱚᱨ ᱦᱟᱹᱱᱤ ᱠᱩᱲᱤ ᱞᱟᱜᱟᱭ ᱟᱡ ᱢᱟᱲᱟᱝ ᱨᱮ, ᱵᱟᱲᱮ ᱫᱟᱨᱮ ᱢᱮᱱᱟᱜᱼᱟ᱾ ᱫᱷᱚᱠᱟᱜᱼᱟᱭ ᱦᱟᱸᱜ᱾ ᱟᱨ ᱥᱚᱲᱚᱠ ᱠᱷᱚᱱ ᱢᱟ ᱜᱟᱹᱰᱤ ᱮᱴᱟᱜ ᱥᱮᱱ ᱮ ᱟᱬᱜᱚᱭᱟ᱾ ᱮᱴᱟᱜ ᱥᱮᱱ ᱮ ᱟᱬᱜᱚᱭᱟ᱾ ᱜᱚᱦᱚᱲ ᱫᱟᱨᱟᱢ ᱦᱩᱭ ᱟᱞᱟᱝᱟ᱾ ᱪᱚ, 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 ᱵᱟᱠᱷᱟᱱ ᱮᱠᱥᱤᱰᱮᱱᱴᱚᱜᱼᱟ᱾ No, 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 no. ᱠᱷᱩᱵ ᱡᱳᱨᱮᱢ ᱜᱚᱦᱚᱲ ᱠᱟᱜᱼᱟ᱾ ᱠᱷᱩᱵ ᱡᱳᱨᱮᱢ ᱜᱚᱦᱚᱲ ᱠᱟᱜᱼᱟ᱾ ᱟᱢ ᱜᱮ ᱡᱳᱨ ᱧᱚᱜ ᱜᱚᱦᱚᱲ ᱢᱮ᱾ ᱭᱟ, ᱥᱴᱟᱨᱴ ᱵᱚᱱᱫᱚ ᱮᱱᱟ ᱛᱚ? ᱦᱮᱸ᱾ ᱭᱟ, ᱩᱠᱩᱨ ᱥᱟᱰᱮ ᱦᱚᱸ ᱵᱟᱝ ᱥᱟᱰᱮ ᱠᱟᱱᱟ᱾ ᱭᱟ, ᱰᱨᱟᱭᱵᱷᱟᱨ ᱢᱟᱭ ᱚᱰᱚᱠ ᱮᱱ ᱫᱮ᱾ ᱦᱮᱸ? ᱰᱨᱟᱭᱵᱷᱟᱨ ᱚᱰᱚᱠ ᱮᱱᱟ? ᱩᱠᱩᱨᱤᱡ? ᱭᱟ, ᱱᱚᱣᱟ ᱢᱟ ᱵᱟᱭ ᱫᱟᱹᱲ᱾ ᱭᱟ, ᱱᱚᱣᱟ ᱫᱚᱠᱚ ᱫᱚᱦᱚ ᱜᱤᱰᱤ ᱠᱟᱜᱼᱟ ᱭᱟ᱾ ᱭᱟ, ᱥᱟᱹᱨᱤ ᱜᱮ᱾ ᱟᱨ ᱩᱱᱤ ᱪᱟᱹᱞᱩᱭᱮᱫ ᱛᱟᱦᱮᱸᱜᱼᱟ, ᱩᱱᱤ ᱫᱚ ᱰᱨᱟᱭᱵᱷᱟᱨ ᱫᱚ ᱵᱟᱝ ᱠᱟᱱᱟᱭ᱾ ᱯᱟᱜᱽᱞᱤ ᱠᱟᱱᱟᱭ ᱩᱱᱤ ᱢᱟ᱾ ᱭᱟ, ᱩᱱᱤ ᱢᱟ ᱯᱟᱜᱽᱞᱤ ᱞᱮᱠᱟ ᱧᱮᱞᱚᱜ ᱠᱟᱱᱟᱭ᱾ ᱯᱟᱜᱽᱞᱤ ᱠᱟᱱᱟᱭ᱾ ᱦᱮᱸ᱾ ᱮ ᱡᱚᱱ, ᱦᱮᱸ᱾ ᱪᱚᱞᱚ ᱥᱮ ᱠᱟᱹᱴᱤᱡ ᱩᱱᱤ ᱯᱟᱜᱽᱞᱤ ᱥᱟᱞᱟᱜ ᱞᱟᱝ ᱨᱚᱯᱚᱲ ᱦᱤᱡᱩᱜᱼᱟ᱾ ᱭᱟ ᱴᱤᱯᱞᱩ ᱫᱟ, ᱩᱱᱤ ᱯᱟᱜᱽᱞᱤ ᱥᱟᱞᱟᱜ ᱫᱚ ᱪᱮᱫ ᱮᱢ ᱨᱚᱯᱚᱲᱟ? ᱭᱟ, ᱚᱱᱮ ᱟᱢᱮᱢ ᱞᱟᱹᱭ ᱞᱮᱫ ᱫᱚ᱾ ᱪᱮᱫ? ᱯᱟᱜᱽᱞᱤ ᱥᱟᱞᱟᱜ ᱮᱢ ᱵᱟᱯᱞᱟᱜ ᱠᱷᱟᱱᱮᱢ ᱠᱤᱥᱟᱹᱬᱚᱜᱼᱟ᱾ ᱭᱟ, ᱚᱱᱟ ᱴᱤᱯᱞᱩ ᱫᱟ, ᱚᱱᱟ ᱫᱚᱧ ᱮᱲᱮ ᱞᱮᱫ ᱢᱮ ᱛᱟᱦᱮᱸᱫ ᱠᱷᱟᱹᱞᱤ ᱜᱮ᱾ ᱠᱷᱟᱹᱞᱤ ᱜᱮ? ᱚᱠᱚᱭ ᱞᱟᱹᱭᱟᱫ ᱢᱮ? ᱭᱟ, ᱤᱧ ᱫᱩᱧ ᱠᱟᱭᱫᱟᱭ ᱢᱮ ᱛᱟᱦᱮᱸᱫ ᱚᱱᱟ ᱫᱚ᱾ ᱠᱟᱭᱫᱟ? ᱦᱚᱸ, ᱟᱫᱚ᱾ ᱵᱟᱝ ᱭᱟ, ᱟᱹᱰᱤ ᱪᱚᱨᱚᱠ ᱜᱮ ᱧᱮᱞᱚᱜ ᱠᱟᱱᱟᱭ, ᱠᱟᱹᱴᱤᱡ ᱞᱟᱝ ᱨᱚᱯᱚᱲ ᱦᱤᱡᱩᱜᱼᱟ᱾ ᱭᱟ, ᱪᱚᱨᱚᱠ ᱫᱚ ᱧᱮᱞᱚᱜ ᱜᱮᱭᱟ, ᱯᱟᱜᱽᱞᱤ ᱠᱟᱱᱟ᱾ ᱪᱚᱞᱚ ᱥᱮ ᱠᱟᱹᱴᱤᱡ ᱞᱟᱝ ᱨᱚᱯᱚᱲ᱾ ᱨᱚᱯᱚᱲ ᱜᱮᱭᱟ᱾ ᱮ ᱯᱟᱜᱽᱞᱤ᱾ ᱟᱸᱡᱚᱢ, ᱟᱸᱡᱚᱢ, ᱟᱸᱡᱚᱢ᱾ ᱦᱮᱸ, ᱟᱸᱡᱚᱢ ᱢᱮ, ᱟᱸᱡᱚᱢ ᱢᱮ᱾ ᱟᱸᱡᱚᱢ ᱢᱮ, ᱟᱸᱡᱚᱢ ᱢᱮ᱾ ᱟᱞᱚᱢ ᱵᱚᱛᱚᱨᱚᱜᱼᱟ, ᱟᱹᱞᱤᱧ ᱫᱚ ᱵᱮᱥ ᱦᱚᱲ ᱜᱮ᱾ ᱪᱮᱫ ᱛᱟᱢ ᱧᱩᱛᱩᱢ? ᱪᱮᱫ ᱧᱩᱛᱩᱢ ᱭᱟ ᱱᱚᱣᱟ ᱫᱚ? ᱭᱟ, ᱱᱚᱣᱟ ᱫᱚ ᱟᱠᱚ ᱵᱷᱟᱥᱟ ᱛᱮ ᱞᱟᱹᱭᱟᱢ ᱠᱟᱱᱟ, ᱯᱟᱜᱽᱞᱤ ᱵᱷᱟᱥᱟ ᱛᱮ᱾ ᱯᱟᱜᱽᱞᱤ, ᱟᱠᱚ ᱯᱟᱜᱽᱞᱤ ᱮᱴᱟᱜ ᱨᱚᱠᱚᱢ ᱠᱚ ᱨᱚᱲ ᱫᱚ ᱵᱟᱝ᱾ ᱵᱟᱝ ᱮ, ᱠᱚᱠᱚᱭ ᱡᱚᱢᱟᱜ ᱮ, ᱠᱚᱠᱚᱭ ᱡᱚᱢᱟᱜ ᱠᱚᱠᱚᱭ ᱠᱟᱱᱟ᱾ ᱦᱳᱭ᱾ ᱫᱮ, ᱵᱤᱥᱠᱩᱴ ᱫᱮᱱ ᱮᱢᱟᱭ ᱛᱟᱞᱟᱝ᱾ ᱮ ᱯᱟᱜᱽᱞᱤ, ᱪᱮᱫ ᱦᱚᱸ ᱵᱟᱹᱱᱩᱜᱼᱟ ᱤᱧ ᱴᱷᱮᱱ᱾ ᱭᱟ, ᱟᱠᱚ ᱞᱮᱠᱟ ᱨᱚᱲᱟᱭ ᱢᱮ᱾ ᱵᱟᱹᱱᱩᱜ᱾ ᱭᱟ, ᱫᱟᱫᱟᱞ ᱠᱟᱱᱟᱭ ᱭᱟ᱾ ᱫᱟᱫᱟᱞ᱾ ᱭᱟ, ᱤᱧ ᱛᱷᱟᱯᱟ ᱠᱮᱫᱤᱧᱟ, ᱟᱡ ᱜᱮ ᱦᱟᱹᱥᱩ ᱠᱮᱫᱮᱭᱟ᱾ ᱟᱡ ᱦᱟᱹᱥᱩᱭ ᱠᱟᱱᱟ, ᱚᱱᱮ ᱮᱲᱩᱭ ᱠᱟᱱᱟ᱾ ᱭᱟ, ᱯᱟᱜᱽᱞᱤ ᱠᱟᱱ ᱛᱮ ᱨᱟᱹᱜᱤ ᱮ᱾ ᱚᱦᱚ, ᱤᱧ ᱞᱟᱹᱭ ᱪᱮᱫ, ᱤᱧ ᱫᱟᱞ ᱠᱮᱫᱤᱧᱟ, ᱟᱡ ᱦᱟᱹᱥᱩ ᱠᱮᱫᱮᱭᱟ᱾ ᱮᱭ, ᱪᱮᱫ? ᱱᱩᱭ ᱫᱚ ᱥᱮ? ᱭᱟ, ᱱᱩᱭ ᱨᱤᱱ ᱫᱚ ᱪᱤᱞᱤ ᱦᱚᱸ ᱭᱟ ᱵᱟᱹᱱᱩᱜ ᱠᱚᱣᱟ᱾ ᱭᱟ, ᱟᱫᱚ ᱯᱟᱜᱽᱞᱤ ᱠᱟᱱ ᱫᱚ ᱟᱫᱚ ᱛᱟᱦᱮᱱ ᱛᱟᱠᱚᱣᱟ ᱠᱚ ᱥᱮ? ᱦᱳᱭ, ᱚᱱᱟ ᱢᱟ ᱴᱷᱤᱠ ᱜᱮᱭᱟ, ᱚᱠᱟᱨᱮ ᱡᱚᱢᱮᱜᱼᱟᱭ, ᱚᱠᱟᱨᱮ ᱧᱩᱭᱮᱜᱼᱟᱭ, ᱴᱷᱤᱠᱟᱹᱱ ᱵᱟᱹᱱᱩᱜ ᱛᱟᱭᱟ᱾ ᱭᱟ, ᱴᱷᱤᱠᱟᱹᱱ ᱫᱚ ᱵᱟᱹᱱᱩᱜ ᱛᱟᱭᱟ᱾ ᱭᱟ, ᱤᱧ ᱟᱹᱰᱤ ᱫᱟᱭᱟ ᱜᱤᱧ ᱧᱮᱞᱮ ᱠᱟᱱᱟ᱾ ᱫᱟᱭᱟ ᱜᱮ ᱧᱮᱞᱮ ᱠᱟᱱᱟ᱾ ᱭᱟ, ᱵᱤᱥᱠᱩᱴ ᱛᱟᱱᱤᱡ ᱛᱚᱵᱮ ᱮᱢ ᱫᱚ, ᱯᱩᱭᱥᱟᱹ ᱛᱟᱱᱤᱡ ᱮᱢ ᱛᱟᱭ ᱢᱮ᱾ ᱯᱩᱭᱥᱟᱹ ᱢᱟ ᱵᱟᱹᱱᱩᱜᱼᱟ᱾ ᱮᱭ, ᱱᱩᱭ ᱫᱚ ᱡᱟᱦᱟᱸ ᱞᱮᱠᱟ ᱨᱮᱜᱮ ᱟᱞᱟᱝ ᱨᱟᱺᱪᱤ ᱞᱟᱝ ᱵᱷᱮᱡᱟᱭᱟ, ᱛᱟᱦᱞᱮ ᱚᱸᱰᱮ ᱵᱮᱥᱚᱜᱼᱟᱭ᱾ ᱨᱟᱺᱪᱤ ᱞᱟᱝ ᱤᱫᱤᱭᱮᱭᱟ? ᱦᱳᱭ, ᱚᱸᱰᱮ ᱯᱟᱜᱽᱞᱤ ᱰᱟᱠᱛᱚᱨ ᱠᱷᱟᱱᱟ ᱦᱮᱱᱟᱜᱼᱟ, ᱢᱟᱱᱮ ᱢᱮᱱᱴᱟᱞ ᱠᱚᱣᱟᱜ ᱰᱟᱠᱛᱚᱨ ᱠᱷᱟᱱᱟ᱾ ᱢᱮᱱᱴᱟᱞ᱾ ᱦᱳᱭ᱾ ᱵᱮᱥ, ᱚᱸᱰᱮ ᱞᱟᱝ ᱵᱮᱥ, ᱦᱳᱭ᱾ ᱢᱟᱱᱮ ᱤᱫᱤ ᱫᱚᱞᱟᱝ ᱵᱮᱥᱮᱭᱟᱞᱟᱝ᱾ ᱦᱳᱭ᱾ ᱪᱟᱞᱟᱜ ᱟᱢ, ᱨᱟᱺᱪᱤᱢ ᱥᱮᱱᱚᱜᱼᱟ? ᱟᱫᱚ? ᱭᱟ, ᱱᱩᱭ ᱢᱟ ᱥᱚᱵᱟᱱᱰᱤ ᱥᱮᱱ ᱜᱮ ᱩᱫᱩᱜ ᱮᱫ ᱛᱟᱭᱟ᱾ ᱭᱟ, ᱥᱚᱵᱟᱱᱰᱤ ᱥᱮᱱ ᱮ ᱩᱫᱩᱜ ᱮᱫᱟ, ᱯᱟᱞᱮ ᱥᱚᱵᱟᱱᱰᱤ ᱯᱟᱜᱽᱞᱤ ᱠᱟᱱᱟ᱾ ᱭᱟ, ᱦᱩᱭ ᱵᱟᱹᱲᱤᱡᱚᱜ᱾ ᱦᱮᱸ? ᱱᱚᱣᱟ ᱰᱚᱵᱚᱜ ᱮᱫ ᱫᱚᱭ᱾ ᱪᱚᱞᱚ, ᱚᱱᱛᱮ ᱞᱟᱝ ᱤᱫᱤᱭᱟ, ᱚᱱᱛᱮ ᱛᱮᱜᱮ ᱨᱟᱺᱪᱤ ᱥᱮᱫ ᱞᱟᱝ ᱤᱫᱤᱭᱟ᱾ ᱯᱟᱨᱚᱢᱮᱭᱟᱞᱟᱝ ᱵᱟᱝ? ᱯᱟᱨᱚᱢᱮᱭᱟᱞᱟᱝ᱾ ᱪᱚ, ᱟᱨ ᱪᱮᱫ ᱞᱮᱠᱟ ᱛᱮᱞᱟᱝ ᱤᱫᱤᱭᱟ? ᱱᱚᱛᱮ ᱜᱟᱹᱫᱩᱡ ᱤᱫᱤᱭᱟ, ᱦᱤᱡᱩᱜ᱾ ᱦᱤᱡᱩᱜ ᱢᱮ᱾ ᱦᱮᱡ ᱤᱫᱤᱜ ᱠᱟᱱᱟᱭ᱾ ᱪᱮᱫ ᱵᱤᱱ ᱞᱟᱸᱫᱟᱭᱮᱫᱼᱟ ᱚᱱᱠᱟ? ᱪᱮᱫ ᱞᱤᱧ ᱞᱟᱸᱫᱟᱭᱟ? ᱦᱳᱭ᱾ ᱡᱳᱨ ᱞᱟᱸᱫᱟ ᱥᱟᱱᱟᱧ ᱠᱟᱱᱟ, ᱯᱟᱹᱪᱷᱞᱟᱹ ᱠᱟᱛᱷᱟᱧ ᱩᱭᱦᱟᱹᱨᱮᱫ ᱠᱷᱟᱱ ᱡᱚᱱ ᱵᱩᱡᱷᱟᱹᱣ᱾ ᱦᱮᱸ᱾ ᱟᱹᱰᱤ ᱡᱳᱨ ᱞᱟᱸᱫᱟ ᱥᱟᱱᱟᱧ ᱤᱧ ᱫᱚ ᱚᱱᱟ ᱠᱟᱛᱷᱟᱧ ᱩᱭᱦᱟᱹᱨ ᱠᱷᱟᱱ ᱯᱩᱨᱟᱹ ᱞᱟᱸᱫᱟ ᱥᱟᱱᱟᱧ ᱠᱟᱱᱟ᱾ ᱟᱢ ᱩᱭᱦᱟᱹᱨ ᱢᱮᱥᱮ, ᱦᱟᱱᱮ 6 ᱪᱟᱸᱫᱚ ᱢᱟᱲᱟᱝ ᱨᱮᱱᱟᱜ ᱠᱟᱛᱷᱟ᱾ ᱦᱮᱸ? ᱦᱳᱭ᱾ ᱭᱟ, ᱡᱩᱨᱤ ᱦᱟᱞᱟᱝ ᱮᱫ ᱛᱟᱦᱮᱸᱫ᱾ ᱡᱩᱨᱤ ᱦᱟᱞᱟᱝ ᱮᱫ ᱛᱟᱦᱮᱸᱫ᱾ ᱭᱟ, ᱦᱟᱱᱮ ᱴᱨᱟᱠᱴᱚᱨ ᱮᱢ ᱩᱭᱦᱟᱹᱨᱮᱜᱼᱟ? ᱴᱨᱟᱠᱴᱚᱨ ᱞᱟᱝ ᱜᱚᱦᱚᱲ ᱞᱮᱫ ᱫᱚ᱾ ᱦᱟᱯᱮᱭᱟ, ᱦᱤᱞᱤ ᱠᱟᱹᱴᱤᱡ ᱞᱟᱹᱭ ᱧᱚᱜ ᱟᱭ ᱞᱮᱜᱮ᱾ ᱦᱮᱸ᱾ ᱵᱟᱭ ᱵᱟᱲᱟᱭ ᱪᱮᱫ? ᱮ ᱦᱤᱞᱤ, ᱦᱮᱸ? ᱟᱢ 6 ᱪᱟᱸᱫᱚ ᱢᱟᱲᱟᱝ ᱨᱮᱱᱟᱜ ᱠᱟᱛᱷᱟᱢ ᱵᱟᱲᱟᱭᱟ? ᱚ, ᱱᱩᱭ ᱢᱟ ᱵᱟᱭ ᱵᱟᱲᱟᱭ ᱠᱟᱜ᱾ ᱯᱟᱜᱽᱞᱤ ᱞᱮᱱᱟᱭ, ᱪᱤᱠᱟᱹ ᱴᱷᱤᱠᱟᱹᱭᱟ? ᱟᱢ ᱫᱚᱢ ᱯᱟᱜᱽᱞᱤ ᱞᱮᱱ ᱛᱟᱦᱮᱸᱫ᱾ ᱦᱮᱸ᱾ ᱢᱟᱱᱮ ᱚᱠᱟ ᱠᱷᱚᱱ ᱪᱚᱢ ᱦᱮᱡ ᱟᱠᱟᱱᱟ ᱥᱮ ᱪᱤᱠᱟᱹ ᱠᱟᱱᱟ, ᱯᱟᱜᱽᱞᱤ᱾ ᱟᱫᱚ ᱟᱢ ᱫᱚ ᱯᱟᱜᱽᱞᱤ ᱢᱟᱲᱟᱝ ᱟᱜ ᱠᱟᱛᱷᱟ ᱫᱚ ᱵᱟᱢ ᱩᱭᱦᱟᱹᱨ ᱵᱟᱢ ᱩᱭᱦᱟᱹᱨ ᱠᱟᱜᱼᱟ᱾ ᱟᱹᱞᱤᱧ ᱞᱤᱧ ᱪᱟᱞᱟᱜ ᱠᱟᱱ ᱛᱟᱦᱮᱸᱫ ᱫᱚᱠᱟᱱ᱾ ᱦᱮᱸ᱾ ᱛᱟᱯᱚᱨᱮ ᱦᱚᱨ ᱞᱤᱧ ᱧᱮᱞ ᱠᱮᱫ ᱢᱮᱭᱟ, ᱚᱱᱟ ᱴᱨᱟᱠᱴᱚᱨ ᱮᱢ ᱪᱟᱹᱞᱩᱭᱮᱫᱼᱟ᱾ ᱴᱨᱟᱠᱴᱚᱨ ᱤᱧ ᱪᱟᱹᱞᱩᱭᱮᱫᱟ᱾ ᱟᱹᱞᱤᱧ ᱞᱤᱧ ᱜᱚᱦᱚᱲ ᱠᱟᱜᱼᱟ᱾ ᱟᱹᱞᱤᱧ ᱞᱤᱧ ᱜᱚᱦᱚᱲ ᱠᱟᱜᱼᱟ, ᱵᱩᱡᱷᱟᱹᱣ᱾ ᱟᱹᱵᱤᱱ ᱵᱤᱱ ᱜᱚᱦᱚᱲ ᱞᱮᱫᱟ, ᱤᱧ ᱫᱚ ᱴᱨᱟᱠᱴᱚᱨ ᱤᱧ ᱪᱟᱹᱞᱩᱭᱮᱫᱟ᱾ ᱦᱳᱭ, ᱚᱱᱟ ᱫᱚ ᱟᱢ ᱯᱟᱜᱽᱞᱤ ᱡᱚᱠᱷᱟᱜᱟᱜ ᱠᱟᱛᱷᱟ ᱵᱟᱢ ᱵᱟᱲᱟᱭᱟ, ᱵᱩᱡᱷᱟᱹᱣ᱾ ᱟᱫᱚ ᱱᱤᱛᱚᱜ ᱮᱢ ᱵᱮᱥᱮᱱ ᱯᱚᱨᱮ ᱪᱮᱫ ᱢᱤᱫᱴᱟᱝ ᱢᱟᱱᱮ ᱠᱩᱲᱤ ᱞᱮᱠᱟᱢ ᱧᱮᱞ ᱦᱳᱭ᱾ ᱥᱮ? ᱥᱮ ᱵᱟᱝ? ᱱᱤᱛᱚᱜ ᱫᱚ ᱴᱷᱤᱠ ᱜᱮᱭᱟ᱾ ᱤᱧ ᱫᱚ ᱢᱤᱫᱴᱤᱡ ᱫᱟᱭᱟ ᱤᱭᱟᱹ ᱛᱟᱦᱮᱸ ᱞᱮᱱ ᱛᱟᱭᱟ ᱢᱮᱱᱛᱮ ᱵᱮᱥᱮᱱᱟᱢ᱾ ᱦᱳᱭ, ᱵᱟᱠᱷᱟᱡ ᱫᱚ ᱟᱢ ᱱᱤᱡᱮ ᱜᱚᱡ ᱠᱚᱜᱼᱟᱭ᱾ ᱜᱚᱡ ᱠᱚᱜ ᱟᱢ ᱥᱮ ᱪᱤᱠᱟᱹ ᱠᱚᱜ, ᱚᱱᱟ ᱫᱚ ᱟᱢ ᱜᱮᱢ ᱵᱟᱲᱟᱭᱟ᱾ ᱵᱟᱹᱱᱩᱜᱼᱟ᱾ ᱵᱩᱡᱷᱟᱹᱣ? ᱪᱟᱸᱫᱚ ᱵᱚᱸᱜᱟ ᱜᱮ ᱤᱧ ᱴᱷᱮᱱᱮ ᱵᱷᱮᱡᱟ ᱞᱮᱫ ᱵᱮᱱᱟ ᱪᱮᱫ ᱪᱚᱝ᱾ ᱦᱳᱭ, ᱚᱱᱟ ᱠᱷᱟᱹᱛᱤᱨ ᱜᱮ ᱪᱮᱫ ᱪᱚᱝ᱾ ᱢᱮᱱᱠᱷᱟᱱ ᱟᱢ ᱟᱹᱰᱤ ᱡᱳᱨᱤᱧ ᱨᱟᱹᱜᱤᱭᱟᱜ ᱢᱮᱭᱟ᱾ ᱪᱮᱫ ᱤᱧ ᱫᱚᱢ ᱨᱟᱹᱜᱤᱭᱟᱫᱤᱧᱟ? ᱦᱮᱸ? ᱪᱮᱫ? ᱟᱢ, ᱤᱧ ᱩᱭᱦᱟᱹᱨ ᱢᱮᱱᱟᱜ ᱛᱤᱧᱟ 6 ᱪᱟᱸᱫᱚ ᱢᱟᱲᱟᱝ ᱨᱮᱱᱟᱜ ᱠᱟᱛᱷᱟ᱾ ᱟᱢᱮᱢ ᱢᱮᱛᱟᱫᱤᱧ ᱛᱟᱦᱮᱸᱫ, ᱢᱤᱫᱴᱟᱝ ᱯᱟᱜᱽᱞᱤ ᱵᱟᱯᱞᱟᱜ ᱢᱮ, ᱟᱢ ᱠᱤᱥᱟᱹᱬ ᱦᱚᱲᱮᱢ ᱵᱮᱱᱟᱜᱼᱟ᱾ ᱤᱧ ᱯᱟᱜᱽᱞᱤ ᱢᱟᱧ ᱵᱟᱯᱞᱟᱭᱮᱱᱟ, ᱛᱟᱹᱦᱩᱧ ᱨᱮᱸᱜᱮᱡ ᱮᱱᱟ᱾ ᱭᱟ, ᱨᱮᱸᱜᱮᱡ, ᱚᱱᱟ ᱢᱟᱧ ᱞᱟᱹᱭᱟᱢ ᱠᱟᱱ ᱛᱟᱦᱮᱸᱫ ᱫᱚ᱾ ᱪᱮᱫ? ᱚᱱᱟ ᱫᱚᱧ ᱮᱲᱮᱭᱮᱫ ᱢᱮ ᱛᱟᱦᱮᱸᱫ ᱠᱟᱭᱫᱟ᱾ ᱮᱲᱮ ᱢᱟ ᱛᱟᱭᱚᱢ ᱛᱮᱢ ᱞᱟᱹᱭᱟ, ᱢᱮᱱᱠᱷᱟᱱ ᱟᱢ ᱢᱟ ᱚᱱᱟᱢ ᱞᱟᱹᱭ ᱞᱮᱫ ᱠᱷᱟᱹᱛᱤᱨ ᱤᱧ ᱢᱟ ᱚᱱᱟ ᱥᱟᱹᱨᱤ ᱵᱷᱟᱹᱵᱤ ᱠᱟᱛᱮ ᱤᱧ ᱵᱟᱯᱞᱟᱭᱮᱱᱟ᱾ ᱢᱟᱱᱮ ᱚᱱᱟ ᱥᱤᱨᱤᱭᱟᱥ ᱮᱢ ᱦᱟᱛᱟᱣ ᱠᱮᱫ? ᱥᱤᱨᱤᱭᱟᱥ ᱤᱧ ᱦᱟᱛᱟᱣ ᱠᱮᱫ ᱛᱤᱧ ᱵᱟᱯᱞᱟ ᱪᱷᱩᱰᱟᱹᱨ ᱠᱮᱫᱟ᱾ ᱵᱩᱡᱷᱟᱹᱣ? ᱮ ᱜᱚ, ᱫᱩᱥᱮ ᱯᱷᱳᱱ ᱟᱹᱜᱩᱭ ᱛᱤᱧ ᱢᱮ, ᱰᱟᱠᱛᱚᱨᱮ ᱯᱷᱳᱱᱟᱭ ᱦᱟᱸᱜ ᱱᱤᱛᱚᱜ ᱮ ᱞᱟᱹᱭ ᱞᱮᱜᱼᱟᱭ᱾ ᱯᱷᱳᱱ ᱫᱚ ᱵᱟᱹᱜᱤ ᱦᱚᱴᱚ ᱠᱟᱜᱼᱟ ᱵᱤᱱ? ᱦᱳᱭ᱾ ᱫᱩ, ᱫᱩ, ᱦᱤᱞᱤ, ᱫᱩ ᱟᱹᱜᱩ᱾ ᱫᱩ, ᱫᱩ, ᱫᱩ᱾ ᱟᱪᱪᱷᱟ, ᱴᱷᱤᱠ ᱜᱮᱭᱟ ᱛᱚᱵᱮ᱾ ᱟᱹᱜᱩᱭ ᱢᱮ, ᱫᱩ᱾ ᱫᱩ, ᱫᱩ᱾ ᱠᱟᱹᱴᱤᱡ ᱰᱟᱠᱛᱚᱨ ᱥᱟᱞᱟᱜ ᱨᱚᱯᱚᱲ ᱦᱩᱭᱩᱜᱼᱟ, ᱵᱟᱠᱷᱟᱡ ᱢᱟ ᱟᱨᱦᱚᱸ ᱛᱟᱭᱚᱢ ᱛᱮ ᱟᱨᱦᱚᱸ ᱛᱟᱭᱚᱢ ᱛᱮ ᱢᱮᱱᱴᱟᱞ ᱩᱛᱟᱹᱨᱚᱜ ᱠᱷᱟᱱ᱾ ᱢᱮᱱᱴᱟᱞ, ᱦᱚᱸ, ᱚᱱᱟ ᱟᱨᱦᱚᱸ ᱯᱩᱨᱟᱹ, ᱟᱨᱦᱚᱸ ᱟᱞᱟᱝᱟᱜ ᱞᱟᱭᱤᱯᱷ ᱵᱚᱨᱵᱟᱫ ᱵᱚᱨᱵᱟᱫᱚᱜᱼᱟ᱾ ᱡᱟᱦᱟᱸ ᱢᱟ ᱯᱩᱭᱥᱟᱹ ᱠᱷᱚᱨᱪᱚᱭᱮᱱᱟ, ᱠᱷᱚᱨᱪᱚᱭᱮᱱᱟ᱾ ᱵᱟᱦᱨᱮ ᱫᱤᱥᱚᱢ ᱨᱤᱧ ᱛᱟᱦᱮᱸ ᱠᱟᱱᱟ, ᱚᱱᱮ ᱡᱮ ᱦᱮᱸ, 2 ᱥᱮᱨᱢᱟ, 50,000 ᱴᱟᱠᱟ᱾ 50,000 ᱴᱟᱠᱟ ᱡᱚᱛᱚ ᱱᱩᱭ ᱴᱷᱮᱡ ᱠᱷᱚᱨᱪᱚ ᱪᱟᱵᱟᱭᱮᱱᱟ᱾ ᱚᱱᱟ ᱠᱷᱟᱹᱛᱤᱨ ᱟᱢ ᱢᱟᱧ ᱨᱟᱹᱜᱤᱭᱟᱢ ᱠᱟᱱ᱾ ᱭᱟ, ᱟᱞᱚᱢ ᱨᱟᱹᱜᱤᱭᱟ᱾ ᱞᱟᱹᱭ ᱠᱮᱜ ᱟᱢ ᱠᱤᱥᱟᱹᱬᱚᱜ ᱟᱹᱧ, ᱦᱮᱸ ᱥᱮ? ᱵᱩᱡᱷᱟᱹᱣ ᱠᱮᱜ ᱟᱢ ᱴᱤᱯᱞᱩ ᱫᱟ? ᱦᱮᱸ᱾ ᱪᱟᱸᱫᱚ ᱵᱚᱸᱜᱟ ᱡᱩᱫᱤ ᱪᱟᱦᱟᱣᱟᱭ, ᱦᱮᱸ᱾ ᱟᱵᱚ ᱞᱮᱠᱟᱱ ᱨᱮᱸᱜᱮᱡ ᱦᱚᱲ ᱠᱤᱥᱟᱹᱬ ᱫᱟᱲᱮᱭᱟᱜᱼᱟ ᱠᱚ᱾ ᱥᱟᱹᱨᱤᱢ ᱞᱟᱹᱭ? ᱭᱟ, ᱥᱟᱹᱨᱤ᱾ ᱦᱮᱸ, ᱪᱟᱸᱫᱚ ᱵᱚᱸᱜᱟ ᱪᱟᱦᱟᱣ ᱞᱮᱱᱟ᱾ ᱪᱟᱦᱟᱣ ᱞᱮᱱᱟᱭ᱾ ᱵᱟᱭ ᱠᱚᱭᱚᱜ ᱠᱷᱟᱱ ᱫᱚ ᱱᱤᱝᱠᱟᱹ ᱜᱮᱵᱚᱱ ᱛᱟᱦᱮᱸ ᱠᱚᱜᱼᱟ᱾ ᱱᱤᱝᱠᱟᱹ ᱜᱮ, ᱵᱟᱝ? ᱦᱳᱭ᱾ ᱡᱟᱭᱡᱩᱜᱽ ᱡᱤᱵᱚᱱ ᱱᱤᱝᱠᱟᱹ ᱜᱮ᱾ ᱱᱤᱝᱠᱟᱹ ᱜᱮ᱾ ᱟᱹᱰᱤ ᱫᱩᱠ ᱵᱩᱡᱷᱟᱹᱜ ᱠᱟᱱᱟ, ᱤᱧᱟᱹᱜ ᱠᱩᱠᱢᱩ ᱤᱱᱠᱟᱹ ᱨᱮᱜᱮ ᱛᱟᱦᱮᱸᱭᱮᱱᱟ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ, ᱡᱚᱦᱟᱨ ᱜᱮ᱾ ᱟᱪᱪᱷᱟ, ᱞᱟᱹᱭ ᱫᱟᱲᱮᱭᱟᱞᱤᱧᱟ ᱵᱤᱱ, ᱱᱚᱰᱮ ᱴᱤᱯᱞᱩ ᱜᱚᱢᱠᱮ ᱛᱟᱠᱚ ᱚᱲᱟᱜ ᱚᱠᱟᱨᱮ? ᱟᱹᱞᱤᱧ ᱜᱮ, ᱟᱹᱞᱤᱧ᱾ ᱦᱳᱭ, ᱱᱩᱠᱤᱱ ᱜᱮ, ᱱᱩᱠᱤᱱ ᱜᱮ ᱴᱷᱤᱠ᱾ ᱟᱹᱞᱤᱧ ᱜᱮ, ᱟᱹᱵᱤᱱ ᱜᱮ, ᱦᱳᱭ᱾ ᱪᱤᱠᱟᱹᱧ ᱛᱮ ᱜᱚᱢᱠᱮ? ᱠᱟᱛᱷᱟ ᱫᱚ ᱟᱹᱰᱤ ᱢᱟᱨᱟᱝ ᱠᱟᱛᱷᱟ᱾ ᱟᱹᱰᱤ ᱢᱟᱨᱟᱝ ᱠᱟᱛᱷᱟ? ᱦᱳᱭ᱾ ᱪᱮᱫ ᱠᱟᱛᱷᱟ ᱢᱟᱥᱮ? ᱟᱹᱞᱤᱧ ᱠᱷᱚᱵᱚᱨ ᱞᱤᱧ ᱧᱟᱢ ᱟᱠᱟᱫᱼᱟ, ᱦᱮᱸ᱾ ᱟᱹᱵᱤᱱ ᱢᱤᱫᱴᱟᱝ ᱯᱟᱜᱽᱞᱤ ᱵᱤᱱ ᱟᱹᱜᱩ ᱞᱮᱫᱮ ᱛᱟᱦᱮᱸᱫ᱾ ᱚ, ᱱᱚᱣᱟ ᱠᱟᱛᱷᱟ ᱵᱟ᱾ ᱫᱩᱲᱩᱵ ᱢᱟᱵᱤᱱ ᱥᱮ, ᱛᱤᱸᱜᱩ ᱠᱟᱛᱮ ᱢᱮ᱾ ᱱᱚᱰᱮ, ᱱᱚᱰᱮ ᱫᱩᱲᱩᱵ ᱧᱚᱜᱚᱜ ᱵᱤᱱ, ᱫᱩᱲᱩᱵ ᱵᱤᱱ, ᱱᱟᱥᱮᱱᱟᱜ ᱫᱩᱲᱩᱵ ᱵᱤᱱ᱾ ᱱᱚᱰᱮ ᱫᱩᱲᱩᱵ ᱵᱤᱱ᱾ ᱟᱹᱵᱤᱱ ᱡᱟᱦᱟᱸ ᱵᱤᱱ ᱞᱟᱹᱭ ᱠᱮᱜᱼᱟ, ᱱᱚᱣᱟ ᱠᱟᱛᱷᱟ ᱞᱤᱧ ᱵᱩᱡᱷᱟᱹᱣ ᱠᱮᱜᱼᱟ᱾ ᱦᱮᱸ᱾ ᱱᱚᱣᱟ ᱠᱟᱛᱷᱟ ᱫᱚ ᱥᱟᱹᱨᱤ ᱠᱟᱛᱷᱟ ᱜᱮ᱾ ᱩᱱᱤ ᱡᱮ ᱯᱟᱜᱽᱞᱤ ᱠᱟᱛᱷᱟ ᱡᱟᱦᱟᱸᱭ ᱵᱤᱱ ᱞᱟᱹᱭᱟ, ᱩᱱᱤ ᱫᱚ ᱟᱹᱞᱤᱧ ᱜᱮᱞᱤᱧ ᱟᱹᱜᱩ ᱠᱮᱫᱮ ᱛᱮ ᱵᱮᱥ ᱠᱟᱫᱮᱭᱟᱞᱤᱧ᱾ ᱵᱮᱥ ᱠᱟᱫᱮᱭᱟ ᱵᱤᱱ? ᱰᱟᱠᱛᱚᱨ ᱠᱷᱟᱱᱟ ᱞᱤᱧ ᱤᱫᱤ ᱞᱮᱫᱮᱭᱟ, ᱵᱮᱥ ᱮᱱᱟᱭ᱾ ᱟᱹᱞᱤᱧᱟᱜ 50,000 ᱴᱟᱠᱟ ᱠᱷᱚᱨᱪᱚᱭᱮᱱᱟ, ᱵᱩᱡᱷᱟᱹᱣ? ᱡᱟᱹᱦᱩ, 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 ᱢᱟᱱᱮ ᱛᱚᱵᱮ ᱵᱟᱧᱪᱟᱣ ᱟᱠᱟᱱ ᱜᱮᱭᱟᱭ ᱛᱚ? ᱵᱟᱧᱪᱟᱣ ᱟᱠᱟᱱᱟᱭ, ᱵᱮᱥ ᱟᱠᱟᱱᱟᱭ, ᱟᱹᱞᱤᱧ ᱴᱷᱮᱱ ᱦᱮᱱᱟᱭᱟ᱾ ᱟᱨ ᱟᱹᱞᱤᱧ ᱞᱤᱧ ᱵᱟᱯᱞᱟ ᱪᱷᱤᱸᱰᱟᱹᱣ ᱟᱠᱟᱱᱟ, ᱵᱩᱡᱷᱟᱹᱣ? ᱵᱟᱯᱞᱟ ᱦᱚᱸᱵᱤᱱ ᱪᱷᱤᱸᱰᱟᱹᱣ ᱟᱠᱟᱱᱟ? ᱦᱮᱸ᱾ ᱟᱹᱵᱤᱱ ᱫᱚ ᱟᱫᱚ ᱩᱱᱤ ᱨᱮᱱ ᱫᱚ ᱪᱤᱞᱤ ᱠᱟᱱᱟ ᱵᱤᱱ? ᱪᱤᱞᱤ ᱠᱟᱱᱟ ᱵᱤᱱ ᱟᱹᱵᱤᱱ? ᱟᱹᱞᱤᱧ ᱫᱚ ᱩᱱᱤ ᱯᱟᱜᱽᱞᱤ ᱟᱯᱟᱛ ᱠᱟᱱᱟᱞᱤᱧ᱾ ᱟᱯᱟᱛ? ᱟᱯᱟᱛ? ᱦᱳᱭ, ᱢᱟᱱᱮ ᱟᱡ ᱵᱟᱵᱟ ᱠᱟᱱᱟᱞᱤᱧ᱾ ᱴᱤᱯᱩ ᱫᱟ, ᱡᱚᱦᱟᱨ ᱜᱮ᱾ ᱡᱚᱦᱟᱨ ᱜᱮ᱾ ᱦᱚᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱳᱭ, ᱡᱚᱦᱟᱨ ᱜᱮ, ᱡᱚᱦᱟᱨ ᱜᱮ᱾ ᱟᱫᱚ ᱜᱚᱢᱠᱮ, ᱟᱹᱰᱤ ᱫᱤᱱ ᱯᱚᱨᱮ ᱵᱤᱱ ᱦᱮᱡ ᱮᱱᱟ, 6 ᱪᱟᱸᱫᱚ ᱞᱟᱜᱟᱣ ᱜᱚᱫ ᱮᱱᱟ, ᱚᱠᱟ ᱨᱮᱵᱤᱱ ᱛᱟᱦᱮᱸ ᱠᱟᱱᱟ? ᱠᱟᱛᱷᱟ ᱫᱚ ᱦᱩᱭᱩᱜ ᱠᱟᱱᱟ, ᱟᱹᱞᱤᱧ ᱟᱹᱰᱤ ᱢᱟᱨᱟᱝ ᱵᱤᱡᱽᱱᱮᱥ ᱢᱮᱱᱟᱜᱼᱟ ᱛᱟᱹᱞᱤᱧ᱾ ᱟᱪᱪᱷᱟ, ᱟᱪᱪᱷᱟ᱾ ᱚᱱᱟ ᱵᱤᱡᱽᱱᱮᱥ ᱥᱟᱢᱵᱲᱟᱣ ᱥᱟᱢᱵᱲᱟᱣ ᱛᱮᱜᱮ ᱟᱹᱞᱤᱧᱟᱜ ᱫᱤᱱ ᱢᱟ ᱚᱱᱛᱮ ᱨᱮᱜᱮ ᱪᱟᱞᱟᱜ ᱠᱟᱱᱟ᱾ ᱦᱮᱸ, ᱦᱮᱸ᱾ ᱛᱟᱯᱚᱨᱮ ᱦᱚᱯᱚᱱ ᱮᱨᱟᱧ, ᱢᱟᱱᱮ ᱦᱚᱯᱚᱱ ᱮᱨᱟᱧ ᱦᱚᱸ ᱠᱟᱹᱴᱤᱡ ᱵᱚᱦᱚᱜ ᱫᱳᱥᱳ ᱛᱟᱦᱮᱸ ᱠᱟᱱ ᱛᱟᱭᱟ᱾ ᱟᱪᱪᱷᱟ᱾ ᱩᱱᱤ ᱢᱮᱱᱴᱟᱞ ᱮᱱᱟᱭ᱾ ᱦᱮᱸ᱾ ᱛᱟᱯᱚᱨᱮ ᱩᱱᱤ ᱡᱮ ᱚᱠᱟᱨᱮ ᱟᱫ ᱮᱱᱟᱭ, ᱵᱟᱹᱵᱤᱱ ᱧᱟᱢ ᱞᱮᱫᱮᱭᱟ᱾ ᱟᱨ ᱵᱟᱹᱞᱤᱧ ᱧᱟᱢ ᱞᱮᱫᱮᱭᱟ᱾ ᱟᱫᱚ ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ ᱡᱷᱟᱲᱜᱨᱟᱢ, ᱟᱪᱪᱷᱟ, ᱟᱪᱪᱷᱟ᱾ ᱵᱮᱝᱜᱚᱞ᱾ ᱵᱮᱝᱜᱚᱞ, ᱵᱮᱝᱜᱚᱞ᱾ ᱦᱳᱭ᱾ ᱦᱳᱭ᱾ ᱛᱟᱯᱚᱨᱮ ᱟᱹᱵᱤᱱ ᱚᱱᱮ ᱛᱟᱞᱟᱨᱮ ᱥᱳᱥᱟᱞ ᱢᱤᱰᱤᱭᱟ ᱨᱮᱵᱤᱱ ᱟᱲᱟᱜ ᱞᱮᱫ ᱛᱟᱦᱮᱸᱫ᱾ ᱦᱳᱭ, ᱤᱭᱩᱴᱩᱵᱽ ᱨᱮ᱾ ᱦᱳᱭ, ᱤᱭᱩᱴᱩᱵᱽ ᱨᱮ᱾ ᱦᱳᱭ᱾ ᱦᱳᱭ, ᱚᱸᱰᱮ ᱜᱮᱞᱤᱧ ᱧᱮᱞ ᱠᱮᱫ ᱛᱮ ᱟᱫᱚ ᱥᱤᱫᱷᱟᱹ ᱞᱤᱧ ᱦᱮᱡ ᱟᱠᱟᱱᱟ ᱟᱫᱚ᱾ ᱚ ᱦᱚᱸ, ᱯᱟᱱᱛᱮ ᱯᱟᱱᱛᱮ ᱛᱮ ᱵᱟᱝ? ᱯᱟᱱᱛᱮ ᱯᱟᱱᱛᱮ ᱛᱮᱞᱤᱧ ᱦᱮᱡ ᱮᱱᱟ᱾ ᱟᱪᱪᱷᱟ, ᱚᱠᱟᱭᱮᱱᱟᱭ? ᱟᱪᱪᱷᱟ, ᱩᱱᱤ ᱠᱟᱹᱴᱤᱡ ᱚᱱᱛᱮ ᱚᱲᱟᱜ ᱥᱮᱱᱮ ᱪᱟᱞᱟᱣ ᱟᱠᱟᱱᱟ᱾ ᱦᱟᱱᱮ ᱛᱮ ᱦᱮᱡ ᱜᱚᱫ ᱮᱱᱟ᱾ ᱦᱟᱱᱮ, ᱦᱟᱱᱮ᱾ ᱫᱮᱞᱟ ᱜᱚ, ᱫᱮᱞᱟ᱾ ᱱᱚᱜᱼᱚᱭ ᱜᱚ ᱯᱷᱳᱱ ᱛᱟᱢ ᱫᱚ᱾ ᱱᱩᱭ ᱦᱚᱲ ᱵᱤᱱ ᱴᱷᱤᱠᱟᱹ ᱠᱟᱫᱮᱭᱟ ᱱᱩᱭ? ᱵᱟᱵᱟ, ᱛᱤᱨᱮᱢ ᱥᱮᱴᱮᱨᱮᱱᱟ? ᱮ ᱵᱤᱴᱤ, ᱱᱤᱛ ᱜᱤᱧ ᱦᱮᱡ ᱟᱠᱟᱱᱟ᱾ ᱵᱤᱴᱤ, ᱟᱢ ᱯᱟᱱᱛᱮ ᱯᱟᱱᱛᱮ ᱛᱮ ᱱᱚᱜᱼᱚᱭ ᱛᱮᱦᱮᱧ ᱮᱱᱟ ᱱᱚᱰᱮᱧ ᱥᱮᱴᱮᱨᱚᱜ ᱠᱟᱱᱟ᱾ ᱟᱫᱚ ᱤᱧᱤᱧ ᱦᱮᱡ ᱟᱠᱟᱱᱟ, ᱟᱢᱤᱧ ᱤᱫᱤ ᱠᱮᱢᱟ ᱦᱩᱱᱟᱹᱝ᱾ ᱵᱟᱝᱟ ᱵᱟ, ᱤᱧ ᱫᱚ ᱟᱵᱚ ᱚᱲᱟᱜ ᱛᱮᱫᱚ ᱵᱟᱹᱧ ᱨᱩᱣᱟᱹᱲᱟ᱾ ᱤᱧ ᱫᱚ ᱱᱚᱰᱮ ᱜᱤᱧ ᱚᱲᱟᱜ ᱫᱩᱣᱟᱹᱨ ᱠᱟᱣᱱᱟ ᱟᱨ ᱱᱚᱰᱮ ᱜᱤᱧ ᱛᱟᱦᱮᱱᱟ᱾ ᱮ ᱵᱤᱴᱤ, ᱩᱱᱟᱹᱜ ᱫᱷᱚᱱᱚ ᱥᱚᱢᱯᱚᱛᱤ, ᱚᱱᱟ ᱫᱚ ᱚᱠᱚᱭ ᱞᱟᱹᱜᱤᱫ? ᱤᱧ ᱮᱠᱞᱟ ᱛᱮᱫᱚ ᱵᱟᱹᱧ ᱥᱟᱢᱵᱲᱟᱣ ᱫᱟᱲᱮᱭᱟᱜᱼᱟ᱾ ᱮᱠᱞᱟ ᱫᱚ ᱵᱟᱹᱧ ᱤᱫᱤ ᱢᱮᱭᱟ ᱵᱤᱴᱤ, ᱡᱟᱶᱟᱭ ᱛᱮᱵᱤᱱᱤᱧ ᱤᱫᱤ ᱵᱤᱱᱟ᱾ ᱤᱧ ᱦᱚᱸᱵᱮᱱ ᱤᱫᱤᱭᱤᱧᱟ? ᱦᱳᱭ᱾ ᱦᱮᱸ? ᱦᱳᱭ᱾ ᱮᱭᱟ, ᱡᱚᱱ᱾ ᱦᱮᱸ᱾ ᱟᱢ ᱦᱚᱸᱢ ᱥᱮᱱᱚᱜᱼᱟ? ᱤᱧ? ᱦᱳᱭ᱾ ᱤᱫᱤᱧ ᱠᱷᱟᱱ ᱯᱮ ᱥᱮᱱᱚᱜ ᱜᱮ᱾ ᱮᱭᱟ, ᱡᱚᱛᱚ ᱵᱚᱱ ᱥᱮᱱᱚᱜ ᱠᱷᱟᱱ ᱱᱚᱰᱮ ᱡᱮ ᱢᱚᱬᱮ ᱜᱚᱴᱟᱝ ᱠᱟᱹᱥᱤ ᱦᱮᱱᱟᱜ ᱠᱚᱣᱟ᱾ ᱥᱟᱹᱨᱤ ᱜᱮ᱾ ᱥᱩᱠᱨᱤ ᱯᱮᱭᱟ ᱦᱮᱱᱟᱜ ᱠᱚᱣᱟ᱾ ᱟᱪᱪᱷᱟ, ᱴᱷᱤᱠ ᱜᱮᱭᱟ, ᱟᱸᱡᱚᱢ ᱯᱮ᱾ ᱦᱮᱸ᱾ ᱤᱧ ᱜᱟᱹᱰᱤ ᱴᱷᱮᱱᱤᱧ ᱪᱟᱞᱟᱣ ᱦᱟᱛᱟᱲᱚᱜ ᱠᱟᱱᱟ, ᱢᱟ ᱟᱯᱮ ᱨᱚᱯᱚᱲ ᱛᱮ ᱢᱟ ᱦᱤᱡᱩᱜ ᱵᱤᱱ, ᱦᱮᱸ᱾ ᱦᱳᱭ, ᱦᱳᱭ, ᱢᱟ᱾ ᱦᱳᱭ᱾ ᱴᱷᱤᱠ ᱜᱮᱭᱟ ᱛᱚᱵᱮ᱾ ᱵᱩᱡᱷᱟᱹᱣ ᱠᱮᱜ ᱟᱢ ᱡᱚᱱ? ᱪᱮᱫ? ᱭᱟ, ᱪᱟᱞᱟᱜ ᱜᱮᱭᱟᱢ ᱟᱢ ᱦᱚᱸ? ᱭᱟ, ᱤᱧ ᱪᱟᱞᱟᱜ ᱜᱤᱧ, ᱧᱮᱞ ᱟᱹᱜᱩᱭ ᱛᱟᱠᱚᱣᱟᱧ ᱦᱤᱞᱤ ᱛᱟᱠᱚ᱾ ᱭᱟ, ᱧᱮᱞ ᱟᱹᱜᱩ ᱠᱮ, ᱟᱫᱚ ᱱᱚᱰᱮ ᱟᱵᱚᱨᱮᱱ ᱦᱚᱸ ᱟᱹᱰᱤ ᱜᱟᱱ ᱵᱤᱡᱽᱱᱮᱥ ᱦᱮᱱᱟᱜ ᱛᱟᱵᱚᱱ ᱫᱚ᱾ ᱚ, ᱥᱩᱠᱨᱤ ᱢᱮᱨᱚᱢ ᱵᱟ? ᱥᱩᱠᱨᱤ ᱢᱮᱨᱚᱢ ᱵᱤᱡᱽᱱᱮᱥ, ᱥᱤᱢ ᱢᱮᱨᱚᱢ ᱵᱤᱡᱽᱱᱮᱥ, ᱰᱟᱝᱨᱟ ᱵᱤᱡᱽᱱᱮᱥ᱾ ᱟᱫᱚ ᱪᱮᱫ ᱮᱢ ᱞᱟᱹᱭᱟ ᱟᱢ ᱫᱚ? ᱟᱫᱚ ᱡᱩᱫᱤ ᱵᱚᱱ ᱪᱟᱞᱟᱜᱼᱟ, ᱱᱩᱠᱩ ᱟᱨᱦᱚᱸ ᱚᱠᱚᱭ ᱧᱮᱞ ᱠᱚᱣᱟ? ᱚᱱᱟ ᱦᱚᱸ ᱠᱟᱛᱷᱟ ᱜᱮ᱾ ᱟᱫᱚ ᱵᱩᱡᱷᱟᱹᱣ ᱥᱮ, ᱤᱧ ᱢᱟ ᱦᱟᱸᱜ ᱡᱟᱶᱟᱭ ᱜᱚᱢᱠᱮ ᱠᱟᱹᱱᱟᱹᱧ, ᱵᱩᱡᱷᱟᱹᱣ ᱥᱮ᱾ ᱚᱸᱰᱮᱱᱟᱜ ᱵᱤᱡᱽᱱᱮᱥ ᱫᱚ ᱤᱧᱤᱧ ᱥᱟᱢᱵᱲᱟᱣᱟ, ᱵᱩᱡᱷᱟᱹᱣ? ᱦᱮᱸ? ᱤᱧ ᱱᱚᱰᱮᱱᱟᱜ ᱤᱧ ᱥᱟᱢᱵᱲᱟᱣᱟ᱾ ᱱᱚᱰᱮᱱᱟᱜ ᱟᱢ ᱥᱟᱢᱵᱲᱟᱣ ᱢᱮ᱾ ᱥᱟᱢᱵᱲᱟᱣ ᱯᱩᱨᱟᱹ ᱛᱤᱱᱟᱹᱜ ᱢᱮᱱᱟᱜ ᱠᱚᱣᱟ ᱵᱤᱡᱽᱱᱮᱥ ᱟᱵᱚᱨᱮᱱ, ᱡᱷᱚᱛᱚᱧ ᱟᱹᱠᱷᱨᱤᱧ ᱪᱟᱵᱟ ᱠᱟᱛᱮ ᱤᱧ ᱥᱟᱢᱵᱲᱟᱣ ᱜᱤᱧ ᱮᱱᱛᱮ ᱨᱮᱦᱚᱸ᱾ ᱡᱷᱚᱛᱚ ᱥᱟᱢᱵᱲᱟᱣ ᱢᱮ᱾ ᱟᱪᱪᱷᱟ, ᱦᱮᱸ ᱜᱚ᱾ ᱤᱭᱟᱹ ᱫᱚ, ᱛᱤᱱᱟᱹᱜ ᱴᱟᱠᱟ ᱨᱤᱱᱤᱡ ᱢᱟᱹᱞᱤᱠ ᱟᱢ ᱵᱟᱵᱟ ᱫᱚ? ᱩᱱᱤ ᱫᱚ ᱟᱹᱰᱤ ᱜᱟᱱ ᱴᱟᱠᱟ ᱨᱤᱱᱤᱡ ᱢᱟᱹᱞᱤᱠ ᱠᱟᱱᱟ, ᱟᱹᱰᱤ ᱜᱟᱱ ᱴᱟᱠᱟ ᱢᱮᱱᱟᱜ ᱛᱟᱭᱟ᱾ ᱟᱹᱰᱤ ᱜᱟᱱ ᱴᱟᱠᱟ? ᱟᱯᱮ ᱫᱚ ᱯᱟᱠᱟ ᱚᱲᱟᱜ ᱛᱟᱯᱮ ᱛᱮ? ᱦᱳᱭ, ᱟᱹᱰᱤ ᱢᱟᱨᱟᱝ ᱯᱟᱠᱟ ᱚᱲᱟᱜ ᱛᱟᱞᱮ᱾ ᱜᱟᱹᱰᱤ ᱦᱚᱸ ᱟᱯᱮᱭᱟᱜ ᱜᱮ ᱦᱮᱱᱟᱜᱼᱟ? ᱦᱮᱸ, ᱜᱟᱹᱰᱤ ᱠᱚ ᱢᱮᱱᱟᱜ ᱛᱟᱞᱮᱭᱟ᱾ ᱠᱟᱨ ᱠᱚ ᱦᱮᱱᱟᱜ ᱛᱟᱯᱮᱭᱟ? ᱦᱮᱸ᱾ ᱮ, ᱪᱤᱯᱞᱩ ᱫᱟ᱾ ᱭᱟ, ᱤᱧ ᱜᱮᱧ ᱠᱤᱥᱟᱹᱬ ᱮᱱᱟ ᱭᱟ᱾ ᱠᱤᱥᱟᱹᱬ ᱮᱱᱟ? ᱦᱳᱭ᱾ ᱞᱟᱹᱭᱟᱢ ᱠᱟᱱ ᱛᱟᱦᱮᱸ ᱥᱮ ᱮᱱᱟ? ᱪᱮᱫ ᱢᱟᱥᱮ? ᱯᱟᱜᱽᱞᱤ ᱠᱩᱲᱤᱢ ᱵᱟᱯᱞᱟ ᱠᱷᱟᱱ ᱠᱤᱥᱟᱹᱬᱚᱜᱼᱟ᱾ ᱭᱟ, ᱡᱚᱱ, ᱥᱟᱹᱨᱤ ᱠᱟᱛᱷᱟᱢ ᱞᱟᱹᱭ ᱠᱮᱫ, ᱱᱤᱛ ᱮᱱᱟᱧ ᱯᱟᱹᱛᱭᱟᱹᱣᱟᱜ ᱛᱟᱢᱟ ᱭᱟ᱾ ᱯᱟᱹᱛᱭᱟᱹᱣᱟᱜ ᱛᱤᱧᱟᱢ ᱥᱮ? ᱯᱩᱨᱟᱹᱧ ᱠᱤᱥᱟᱹᱬ ᱩᱛᱟᱹᱨ ᱮᱱᱟ᱾ ᱤᱧᱟᱹᱜ ᱠᱩᱠᱢᱩ ᱯᱩᱨᱟᱹ ᱥᱟᱹᱨᱤ ᱩᱛᱟᱹᱨ ᱮᱱᱟ᱾ ᱭᱟ, ᱡᱩᱫᱤ ᱤᱱ ᱦᱤᱞᱳᱜ ᱱᱩᱭ ᱵᱟᱹᱧ ᱵᱟᱯᱞᱟ ᱠᱚᱜᱼᱟ, ᱵᱟᱹᱧ ᱠᱤᱥᱟᱹᱬ ᱠᱚᱜᱼᱟ᱾ ᱵᱟᱢ ᱠᱤᱥᱟᱹᱬ ᱠᱚᱜᱼᱟ? ᱦᱮᱸ? ᱤᱧᱤᱧ ᱞᱟᱹᱭᱟᱫ ᱢᱮᱛᱮ᱾ ᱦᱳᱭ᱾ ᱟᱸᱡᱚᱢ ᱢᱮ ᱴᱤᱯᱞᱩ ᱫᱟ᱾ ᱦᱮᱸ᱾ ᱤᱭᱟᱹ, ᱡᱟᱦᱟᱸ ᱛᱤᱥ ᱠᱚᱢ ᱦᱤᱡᱩᱜ ᱠᱷᱟᱱ, ᱜᱟᱹᱰᱤ ᱛᱮᱜᱮ ᱦᱟᱸᱜ ᱤᱧ ᱦᱤᱡᱩᱜᱼᱟ᱾ ᱦᱳᱭ, ᱜᱟᱹᱰᱤ ᱛᱮᱜᱮᱢ ᱦᱤᱡᱩᱜᱼᱟ, ᱤᱧ ᱵᱟᱲᱟᱭ ᱜᱮ᱾ ᱱᱚᱜᱼᱚ ᱱᱚᱣᱟ ᱫᱚᱛᱚ ᱜᱮ ᱤᱧ ᱦᱚᱨᱚᱜ ᱠᱟᱜ᱾ ᱦᱟᱲᱟᱢᱚᱜ ᱨᱮ ᱱᱤᱭᱟᱹ ᱫᱚᱛᱚ ᱜᱤᱧ ᱦᱚᱨᱚᱜ ᱠᱟᱜ᱾ ᱢᱟᱱᱮᱧ ᱧᱮᱞ ᱴᱷᱤᱠᱟᱹ ᱢᱮ ᱜᱮᱭᱟ ᱛᱚ᱾ ᱭᱟ, ᱦᱳᱭ, ᱱᱚᱣᱟ ᱫᱚᱛᱚ ᱜᱮ ᱧᱮᱞ ᱴᱷᱤᱠᱟᱹᱭ ᱢᱮ ᱦᱟᱸᱜ᱾ ᱱᱤᱥᱩᱣᱟᱹᱢ ᱦᱚᱭᱚᱭᱟ ᱥᱮ ᱵᱟᱝ? ᱭᱟ, ᱩᱱ ᱡᱚᱠᱷᱟ ᱫᱚ ᱚᱢᱚᱱᱟᱹᱧᱟ ᱥᱮ ᱪᱤᱠᱟᱹᱧᱟ ᱱᱟᱜ, ᱚᱱᱟ ᱫᱚ ᱦᱚᱭᱚ ᱠᱟᱜ ᱢᱮ ᱦᱟᱸᱜ᱾ ᱦᱚᱭᱚ ᱠᱟᱜ ᱟᱹᱧ᱾ ᱵᱟᱠᱷᱟᱡ ᱵᱟᱹᱧ ᱧᱮᱞ ᱴᱷᱤᱠᱟᱹ ᱢᱮᱭᱟ᱾ ᱱᱤᱭᱟᱹ ᱱᱚᱣᱟ ᱪᱤᱨᱟᱹᱜ ᱨᱮᱦᱚᱸ ᱥᱤᱞᱟᱹᱭ ᱠᱟᱛᱮ ᱦᱚᱨᱚᱜ ᱠᱟᱜ ᱢᱮ, ᱦᱮᱸ? ᱦᱳᱭ, ᱦᱳᱭ᱾ ᱥᱩᱴ ᱦᱚᱸ ᱱᱟᱜ ᱱᱤᱭᱟᱹ ᱜᱤᱧ ᱦᱚᱨᱚᱜ ᱠᱟᱜᱼᱟ᱾ ᱦᱮᱸ᱾ ᱮ ᱜᱚ, ᱦᱮᱸ᱾ ᱱᱩᱭ ᱫᱚ ᱱᱟᱣᱟ ᱫᱚᱛᱚ ᱯᱮᱱᱴ ᱞᱟᱝ ᱟᱹᱜᱩ ᱛᱚᱨᱟᱭᱟ᱾ ᱦᱳᱭ, ᱟᱹᱜᱩᱭᱟ᱾ ᱦᱳᱭ, ᱟᱨ ᱪᱮᱫ ᱢᱟ, ᱦᱮᱸ᱾ ᱯᱩᱭᱥᱟᱹ ᱠᱚ ᱵᱷᱮᱡᱟ ᱵᱟᱲᱟᱧ ᱢᱮ᱾ ᱱᱤᱦᱟᱹᱛᱤ, ᱱᱤᱦᱟᱹᱛᱤ᱾ ᱵᱷᱮᱡᱟ ᱟᱢᱟᱹᱧ, ᱦᱳᱭ᱾ ᱟᱞᱚᱢ ᱴᱮᱱᱥᱚᱱᱚᱜᱼᱟ, ᱦᱮᱸ? ᱟᱫᱚ ᱪᱚᱞᱚ, ᱤᱭᱟᱹ, ᱟᱸᱡᱚᱢ ᱢᱮ, ᱴᱤᱯᱞᱩ ᱫᱟ, ᱦᱮᱸ᱾ ᱯᱷᱳᱱ ᱵᱟᱲᱟᱧ ᱢᱮ᱾ ᱯᱷᱳᱱ ᱟᱢᱟᱹᱧ᱾ ᱮᱠᱞᱟ ᱜᱮ ᱱᱟᱜ ᱦᱳᱭ, ᱵᱟᱠᱷᱟᱱ᱾ ᱞᱩᱜᱽᱲᱤ ᱞᱟᱯᱲᱟ᱾ ᱟᱨ ᱢᱤᱫᱴᱤᱡ ᱠᱟᱛᱷᱟ ᱟᱸᱡᱚᱢ ᱢᱮ᱾ ᱪᱮᱫ ᱢᱟᱥᱮ? ᱤᱭᱟᱹ, ᱦᱤᱞᱤ ᱨᱮᱱ ᱵᱚᱠᱚᱛ ᱠᱩᱲᱤ ᱛᱟᱠᱚ ᱢᱮᱱᱟᱜ ᱠᱚᱣᱟ, ᱮᱱᱠᱷᱟᱱ ᱤᱧ ᱵᱟᱠᱷᱨᱟ ᱧᱮᱞᱟᱹᱧ ᱟᱢᱨᱮᱱ ᱢᱮ᱾ ᱥᱟᱸᱜᱟᱛ ᱠᱩᱲᱤ ᱛᱚ? ᱦᱳᱭ, ᱴᱷᱤᱠ ᱜᱮᱭᱟ᱾ ᱢᱟᱱᱮ, ᱤᱭᱟᱹ, ᱯᱟᱜᱽᱞᱤ ᱠᱚ ᱛᱚ? ᱭᱟ, ᱯᱟᱜᱽᱞᱤ ᱠᱚ ᱜᱮ, ᱮᱱᱠᱷᱟᱱ ᱟᱢ ᱞᱮᱠᱟᱧ ᱠᱤᱥᱟᱹᱬᱚᱜᱼᱟ ᱤᱧ ᱦᱚᱸ᱾ ᱚ ᱦᱚᱸ, ᱴᱷᱤᱠ ᱜᱮᱭᱟ, ᱯᱟᱜᱽᱞᱤ ᱠᱚ ᱤᱧ ᱵᱮᱵᱚᱥᱛᱷᱟ ᱟᱢᱟ ᱦᱟᱸᱜ᱾ ᱦᱚᱸ, ᱦᱚᱸ᱾ ᱦᱩᱭᱱᱟ? ᱦᱚᱸ᱾ ᱢᱟ ᱛᱚᱵᱮ, ᱦᱮᱸ? ᱦᱚᱸ᱾ ᱪᱚᱞᱚ ᱜᱚ, ᱤᱭᱟᱹ, ᱞᱩᱜᱽᱲᱤ ᱠᱚᱞᱟᱝ ᱯᱚᱴᱚᱢ ᱟᱸᱡᱚᱢ ᱢᱮ, ᱴᱤᱯᱞᱩ ᱫᱟ᱾ ᱦᱚᱸ᱾ ᱚᱱᱮ ᱡᱮ ᱟᱨᱟᱜ ᱫᱚᱛᱚ ᱢᱮᱱᱟᱜ ᱛᱟᱢ, ᱦᱚᱸ᱾ ᱚᱱᱟ ᱫᱚ ᱵᱟᱹᱜᱤ ᱦᱚᱴᱚᱧ ᱢᱮ, ᱟᱹᱰᱤ ᱡᱳᱨᱤᱧ ᱠᱩᱥᱤᱭᱟᱜᱼᱟ ᱤᱧ ᱫᱚ᱾ ᱟᱨ ᱛᱤᱥᱮᱢ ᱦᱚᱨᱚᱜᱟ? ᱭᱟ, ᱵᱟᱯᱞᱟ ᱠᱚ ᱡᱩᱫᱤ ᱦᱩᱭ ᱮᱢᱟᱱᱚᱜ ᱠᱷᱟᱱ, ᱵᱟᱯᱞᱟ ᱠᱚᱨᱮ ᱮᱱᱮᱡ ᱠᱚ᱾ ᱤᱱᱟᱹ ᱥᱩᱢᱩᱝ ᱜᱮ᱾ ᱴᱷᱤᱠ ᱜᱮᱭᱟ, ᱩᱱᱤ ᱵᱟᱹᱜᱤ ᱦᱚᱴᱚ ᱴᱷᱤᱠ ᱜᱮᱭᱟ, ᱚᱱᱟᱧ ᱵᱟᱹᱜᱤᱭᱟᱢᱟ᱾ ᱪᱚ᱾ ᱡᱚᱦᱟᱨ ᱜᱮ ᱠᱤᱥᱟᱹᱬ ᱵᱩᱰᱷᱤ᱾ ᱡᱚᱦᱟᱨᱟᱹᱧ ᱠᱟᱱᱟᱢ᱾ ᱠᱟᱹᱢᱤ ᱠᱚᱫᱚ ᱵᱟᱢ ᱩᱭᱦᱟᱹᱨᱮᱫ ᱛᱮ ᱱᱤᱛ ᱨᱮᱢ ᱦᱤᱡᱩᱜ ᱠᱟᱱᱟ? ᱠᱟᱹᱢᱤ ᱠᱚᱢᱟ ᱪᱟᱵᱟ ᱟᱠᱟᱱ ᱫᱚ᱾ ᱠᱟᱹᱢᱤ ᱠᱚ ᱪᱟᱵᱟ ᱟᱠᱟᱱᱟ? ᱦᱳᱭ᱾ ᱢᱟᱦᱟᱫᱮᱨ ᱦᱤᱞᱳᱜ ᱵᱤᱸᱰᱟᱹ ᱫᱟᱞ ᱠᱮᱫ ᱫᱚ ᱦᱩᱲᱩ? ᱟᱫᱚ ᱚᱱᱟ ᱢᱟ ᱦᱩᱲᱩ ᱡᱷᱚᱛᱚᱧ ᱨᱟᱠᱟᱵ ᱪᱟᱵᱟ ᱠᱟᱜ᱾ ᱨᱟᱠᱟᱵ ᱪᱟᱵᱟ ᱟᱠᱟᱱ? ᱦᱳᱭ᱾ ᱟᱫᱚ ᱵᱩᱥᱩᱵ ᱫᱚ ᱚᱱᱠᱟ ᱜᱮ ᱛᱟᱦᱮᱱᱟ ᱥᱮ ᱪᱮᱫ? ᱵᱩᱥᱩᱵ ᱫᱚ ᱟᱹᱰᱤ ᱰᱷᱮᱨᱟ, ᱚᱱᱟ ᱫᱚ ᱰᱟᱹᱝᱨᱤ ᱠᱚᱵᱚᱱ ᱡᱚᱢ ᱦᱚᱪᱚ ᱠᱚᱣᱟ ᱵᱟᱠᱷᱟᱱ᱾ ᱰᱟᱹᱝᱨᱤ ᱵᱚ ᱡᱚᱢ ᱦᱚᱪᱚ ᱠᱚᱣᱟ? ᱦᱳᱭ᱾ ᱮᱢᱟ ᱢᱟᱞᱟᱝ ᱧᱮᱞᱟᱢ ᱦᱟᱸᱜ, ᱰᱟᱹᱝᱨᱤ ᱵᱚ ᱡᱚᱢ ᱦᱚᱪᱚ ᱠᱚᱣᱟ᱾ ᱟᱫᱚ ᱪᱤᱠᱟᱹᱭᱟᱵᱚᱱ? ᱪᱤᱠᱟᱹᱭᱟᱵᱚ? ᱚᱱᱟ ᱫᱤᱯᱤᱞ ᱟᱹᱜᱩᱭ ᱢᱮ᱾ ᱮᱠᱞᱟ ᱛᱮ? ᱟᱫᱚ ᱚᱠᱚᱭ ᱧᱟᱢᱟᱢ? ᱩᱱᱟᱹᱜ ᱰᱷᱮᱨ ᱵᱩᱥᱩᱵ ᱤᱧ 5 ᱫᱤᱱ ᱜᱟᱱ ᱞᱟᱜᱟᱜᱼᱟ ᱮᱠᱞᱟ ᱛᱮ᱾ 5 ᱫᱤᱱ ᱨᱮᱦᱚᱸ ᱟᱢ ᱮᱠᱞᱟ ᱛᱮᱜᱮ ᱫᱤᱯᱤᱞ ᱟᱹᱜᱩᱭ ᱢᱮ᱾ ᱢᱤᱫ ᱦᱚᱲ ᱜᱟᱱ ᱢᱩᱞᱤᱭᱟᱹ ᱧᱮᱞ ᱦᱩᱭᱩᱜᱼᱟ᱾ ᱢᱩᱞᱤᱭᱟᱹ ᱠᱚᱫᱚ ᱵᱟᱝ ᱧᱮᱞ ᱦᱩᱭᱩᱜᱼᱟ, ᱟᱢ ᱢᱮᱱᱟᱢᱟ ᱪᱮᱫ ᱠᱷᱟᱹᱛᱤᱨ? ᱮᱠᱞᱟ ᱛᱮᱜᱮ? ᱦᱳᱭ, ᱮᱠᱞᱟ ᱛᱮᱜᱮ᱾ ᱡᱷᱚᱛᱚ ᱵᱩᱥᱩᱵ ᱮᱢ ᱫᱤᱯᱤᱞ ᱪᱟᱵᱟ ᱟᱹᱜᱩᱭᱟ᱾ ᱪᱟᱞᱟᱜ ᱢᱮ ᱫᱩ, ᱠᱚᱠᱞᱚ ᱞᱮᱠᱟᱢ ᱠᱚᱭᱚᱜ ᱟᱠᱟᱫᱤᱧᱟ ᱟᱨᱦᱚᱸ ᱵᱟ᱾ ᱪᱟᱞᱟᱜ ᱢᱮ ᱞᱚᱜᱚᱱ᱾ ᱟᱨᱦᱚᱸ ᱠᱚᱭᱚᱜ ᱟᱠᱟᱫᱤᱧ ᱜᱮᱭᱟ ᱱᱟ᱾ ᱮᱱᱟ ᱱᱩᱭ ᱢᱟ ᱚᱠᱟ ᱠᱟᱹᱢᱤ ᱦᱚᱸ ᱴᱷᱤᱠ ᱥᱮ ᱵᱟᱭ ᱠᱟᱹᱢᱤᱭᱟ᱾ ᱱᱩᱭ ᱫᱚ ᱪᱟᱞᱟᱣ ᱟᱠᱟᱱᱟ ᱥᱮ ᱠᱷᱟᱹᱞᱤ ᱜᱮ ᱚᱱᱟ ᱠᱚᱨᱮ ᱚᱠᱟ ᱥᱮ ᱠᱚᱨᱮ ᱪᱤᱞᱤ ᱠᱚᱭ ᱧᱮᱞ ᱵᱟᱲᱟᱭᱮᱫ ᱠᱚᱣᱟ᱾ ᱦᱟᱯᱮ ᱥᱮᱧ ᱧᱮᱞ ᱟᱹᱜᱩᱭ ᱞᱮᱜᱮ᱾ ᱮᱱᱟ ᱱᱩᱭ ᱞᱮᱰᱷᱟ ᱢᱟ ᱱᱤᱛ ᱦᱚᱸ ᱵᱟᱭ ᱧᱮᱞᱚᱜ ᱠᱟᱱ ᱫᱚ᱾ ᱵᱷᱮᱡᱟ ᱞᱮᱫᱮᱭᱟᱹᱧ ᱵᱩᱥᱩᱵ ᱤᱫᱤ, ᱩᱠᱩᱨ ᱵᱟᱹᱱᱩᱜ ᱮᱭᱟ ᱛᱚ ᱱᱚᱰᱮ ᱢᱟ᱾ ᱵᱟᱝᱟ, ᱱᱩᱭ ᱫᱚ ᱚᱠᱟ ᱥᱮᱱ ᱛᱟᱨᱮ ᱩᱴᱷᱟᱹᱣ ᱠᱟᱱᱟ᱾ ᱤᱧ ᱵᱟᱲᱟᱭ ᱛᱟᱦᱮᱸ ᱥᱮ ᱱᱩᱭ ᱫᱚ ᱠᱟᱹᱢᱤ ᱦᱮᱲᱟ ᱛᱮ ᱦᱟᱱᱛᱮ ᱱᱟᱛᱮ ᱪᱟᱞᱟᱜᱼᱟ, ᱱᱚᱣᱟ ᱫᱚ ᱵᱟᱭ ᱠᱟᱹᱢᱤᱭᱟ᱾ ᱮᱱᱟ ᱞᱮᱰᱷᱟ ᱥᱮ ᱚᱠᱚᱭ ᱦᱤᱡᱩᱜ ᱠᱟᱱᱟ? ᱦᱟᱹᱱᱤ ᱱᱟ ᱦᱤᱡᱩᱜ ᱠᱟᱱᱟ ᱱᱟ᱾ ᱦᱟᱯᱮ, ᱦᱮᱡ ᱦᱚᱪᱚᱣᱟᱭ ᱢᱮ᱾ ᱢᱟ ᱵᱩᱥᱩᱵ ᱮ ᱤᱫᱤᱭᱮᱜᱼᱟ ᱥᱮ ᱪᱮᱫ ᱮ ᱤᱫᱤᱭᱮᱜᱼᱟ, ᱩᱱᱤ ᱵᱷᱟᱹᱜᱤ ᱴᱷᱤᱠᱤᱧ ᱵᱟᱲᱟᱭᱟ᱾ ᱱᱚᱛᱮ ᱨᱤᱧ ᱦᱚᱨᱦᱚᱭ ᱞᱮᱜᱮ ᱱᱩᱭ ᱫᱚ᱾ ᱭᱟ, ᱱᱩᱱᱟᱹᱜ ᱰᱷᱮᱨ ᱵᱩᱥᱩᱵ ᱫᱚ ᱚᱠᱚᱭ ᱛᱚᱞᱟᱭ ᱢᱟᱥᱮ ᱮᱠᱞᱟ ᱛᱮᱫᱚ? ᱭᱟ, ᱢᱚᱬᱮ ᱦᱚᱲ ᱠᱚ ᱦᱮᱡ ᱠᱚᱜ ᱨᱮᱦᱚᱸ ᱵᱟᱨᱥᱤᱧ ᱜᱟᱱ ᱫᱚ ᱞᱟᱜᱟᱣ ᱠᱚᱜ ᱜᱮᱭᱟ᱾ ᱮᱠᱞᱟ ᱛᱮ ᱵᱷᱮᱡᱟ ᱠᱟᱹᱫᱤᱧᱟᱭ ᱩᱱᱤ ᱠᱤᱥᱟᱹᱬ ᱵᱩᱰᱷᱤ᱾ ᱱᱩᱱᱟᱹᱜ ᱰᱷᱮᱨ ᱛᱚᱞ ᱠᱟᱛᱮ ᱤᱧ ᱤᱫᱤᱭᱟ ᱛᱤᱥᱚᱜ ᱢᱟᱥᱮ? 2 ᱪᱟᱸᱫᱚ ᱜᱟᱱ ᱞᱟᱜᱟᱣ ᱤᱧᱟ᱾ ᱢᱤᱫᱴᱟᱝ ᱠᱟᱹᱢᱤ ᱛᱮ ᱦᱩᱭᱟᱹᱧᱟ᱾ ᱱᱩᱭ ᱠᱤᱥᱟᱹᱬ ᱵᱩᱰᱷᱤ ᱫᱚ ᱴᱷᱤᱠᱟᱹ ᱦᱚᱸ ᱵᱟᱭ ᱴᱷᱤᱠᱟᱹ ᱫᱟᱲᱮᱭᱟᱜᱼᱟ᱾ ᱱᱤᱛᱚᱜ ᱤᱧ ᱥᱮᱱᱚᱜᱼᱟ, ᱢᱤᱫᱴᱟᱝ ᱫᱤᱭᱟᱥᱤᱞᱤᱧ ᱟᱹᱜᱩᱭᱟ᱾ ᱫᱤᱭᱟᱥᱤᱞ ᱟᱹᱜᱩ ᱠᱟᱛᱮ ᱱᱚᱣᱟ ᱯᱩᱨᱟᱹᱧ ᱟᱛᱟᱨᱟᱜᱼᱟ᱾ ᱟᱛᱟᱨᱟᱜ ᱠᱷᱟᱱ ᱞᱚ ᱛᱚᱨᱚᱡ ᱪᱟᱵᱟᱜᱼᱟ᱾ ᱟᱫᱚ ᱠᱤᱥᱟᱹᱬ ᱵᱩᱰᱷᱤᱧ ᱢᱮᱛᱟᱭᱟ, ᱚᱠᱚᱭ ᱪᱚᱝ ᱚᱸᱰᱮ ᱯᱩᱸᱜᱤ ᱠᱚ ᱧᱩ ᱞᱮᱜᱼᱟ, ᱥᱮᱸᱜᱮᱞ ᱞᱟᱜᱟᱣᱮᱱᱟ ᱟᱨ ᱞᱚ ᱛᱚᱨᱚᱡ ᱪᱟᱵᱟᱭᱮᱱᱟ᱾ ᱦᱳᱭ, ᱴᱷᱤᱠ ᱠᱟᱛᱷᱟ᱾ ᱦᱟᱯᱮ, ᱞᱚᱜᱚᱱ ᱫᱷᱟᱨᱟᱧ ᱪᱟᱞᱟᱣ ᱞᱮᱱ ᱜᱮ᱾ ᱚ ᱦᱚ, ᱟᱢ ᱠᱚᱲᱟ ᱜᱤᱫᱽᱨᱟᱹ ᱫᱚ ᱱᱚᱣᱟᱢ ᱵᱩᱫᱷᱤ ᱠᱟᱜᱼᱟ ᱵᱟ? ᱦᱟᱯᱮ, ᱚᱱᱟ ᱫᱤᱭᱟᱥᱤᱞ ᱟᱹᱜᱩᱢ ᱪᱟᱞᱟᱣ ᱟᱠᱟᱱᱟ, ᱚᱱᱟ ᱫᱤᱭᱟᱥᱤᱞ ᱟᱹᱜᱩᱭ ᱢᱮ᱾ ᱚᱱᱟ ᱫᱤᱭᱟᱥᱤᱞ ᱥᱟᱶᱛᱮ ᱚᱱᱟ ᱵᱩᱥᱩᱵ ᱨᱮ ᱡᱩᱫᱤ ᱵᱟᱹᱧ ᱟᱛᱟᱨ ᱠᱟᱜ ᱢᱮᱭᱟ, ᱱᱩᱭ ᱠᱤᱥᱟᱹᱬ ᱵᱩᱰᱷᱤᱢ ᱵᱩᱡᱷᱟᱹᱣᱮᱭᱟ ᱚᱠᱟ ᱞᱮᱠᱟᱱ ᱵᱩᱰᱷᱤ ᱠᱟᱱᱟᱭ ᱦᱟᱸᱜ᱾ No, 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 no. ᱟᱹᱰᱤ ᱨᱟᱹᱥᱠᱟᱹᱧ ᱵᱩᱡᱷᱟᱹᱣᱮᱫᱼᱟ ᱛᱮᱦᱮᱧ ᱫᱚ᱾ ᱛᱮᱦᱮᱧ ᱠᱷᱚᱱ ᱫᱚ ᱵᱟᱨᱥᱤᱧ ᱯᱮ ᱢᱟᱦᱟ ᱫᱚ ᱠᱟᱹᱢᱤ ᱯᱩᱨᱟᱹᱧ ᱯᱷᱨᱤ ᱩᱛᱟᱹᱨᱚᱜᱼᱟ᱾ ᱱᱚᱜᱼᱚᱭ ᱱᱚᱣᱟ ᱫᱮᱭᱟᱥᱤᱞᱤᱧ ᱟᱹᱜᱩ ᱠᱟᱜᱼᱟ, ᱟᱨ ᱱᱚᱜᱼᱚᱭ ᱱᱚᱣᱟ ᱛᱮᱜᱮ ᱢᱟᱱᱮ ᱪᱷᱚᱨ ᱠᱟᱛᱮᱫ ᱱᱚᱣᱟ ᱵᱩᱥᱩᱵ ᱫᱚ ᱯᱩᱨᱟᱹᱧ ᱞᱚ ᱛᱚᱨᱚᱡ ᱪᱟᱵᱟᱭᱟ᱾ ᱟᱨ ᱩᱱᱤ ᱠᱤᱥᱟᱹᱬ ᱵᱩᱰᱷᱤ ᱫᱚ ᱛᱮᱦᱮᱧᱤᱧ ᱵᱟᱛᱟᱣ ᱦᱚᱪᱚᱭᱟ᱾ ᱟᱹᱰᱤ ᱡᱳᱨ ᱠᱟᱹᱢᱤ ᱵᱷᱮᱡᱟ ᱫᱟᱲᱮᱭᱟᱠᱚ ᱠᱟᱱᱟᱭ᱾ ᱛᱮᱦᱮᱧ ᱦᱟᱸᱜ ᱤᱧ ᱵᱟᱛᱟᱣ ᱦᱚᱪᱚᱭᱮ ᱠᱟᱱᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱢᱤᱫ ᱜᱷᱟᱹᱲᱤᱡ ᱠᱷᱟᱱ ᱜᱮ ᱤᱧᱟᱹᱜ ᱠᱟᱹᱢᱤ ᱯᱩᱨᱟᱹ ᱪᱷᱩᱴᱤ ᱩᱛᱟᱹᱨᱚᱜᱼᱟ᱾ ᱱᱚᱜᱼᱚᱭ ᱱᱚᱰᱮ ᱠᱷᱚᱡ ᱜᱤᱧ ᱮᱛᱚᱦᱚᱵ ᱞᱟᱹᱜᱤᱫ᱾ ᱱᱚᱜᱼᱚᱭ ᱱᱚᱰᱮ ᱜᱤᱧ ᱟᱛᱟᱨᱤᱧ ᱮᱛᱚᱦᱚᱵᱟ᱾ Oh no! Oh no! ᱫᱚ ᱚᱠᱚᱭ? ᱤᱧ ᱫᱚ ᱵᱩᱥᱩᱵ ᱟᱭᱳ᱾ ᱵᱩᱥᱩᱵ ᱟᱭᱳ? ᱦᱳᱭ᱾ ᱵᱩᱥᱩᱵ ᱟᱭᱳ, ᱵᱩᱥᱩᱵ ᱜᱟᱹᱫᱤ ᱨᱮ ᱡᱤᱣᱤᱫ ᱵᱚᱸᱜᱟ᱾ ᱚᱱᱟ ᱤᱬᱤᱡ ᱢᱮ ᱞᱚᱜᱚᱱ᱾ ᱤᱬᱤᱡᱟᱢ ᱥᱮ? ᱵᱟᱹᱧ ᱤᱬᱤᱡ ᱠᱷᱟᱱ? ᱵᱟᱢ ᱤᱬᱤᱡ ᱠᱷᱟᱱ ᱚᱱᱟ ᱥᱮᱸᱜᱮᱞ ᱥᱟᱶ ᱛᱮᱜᱮ ᱱᱚᱣᱟ ᱵᱩᱥᱩᱵ ᱥᱟᱞᱟᱜ ᱞᱟᱝ ᱞᱚ ᱛᱚᱨᱚᱡ ᱢᱮᱭᱟ ᱟᱢ᱾ ᱦᱟᱯᱮᱧ ᱤᱬᱤᱡ, ᱤᱬᱤᱡ᱾ ᱤᱬᱤᱡ ᱢᱮ ᱞᱚᱜᱚᱱ᱾ ᱤᱬᱤᱡ᱾ ᱟᱢ ᱫᱚ ᱞᱚᱜᱚᱱ᱾ ᱤᱬᱤᱡ ᱠᱮᱜᱼᱤᱧ᱾ ᱦᱟᱯᱮ, ᱦᱟᱯᱮ, ᱦᱟᱯᱮ ᱵᱩᱥᱩᱵ ᱟᱭᱳ, ᱦᱟᱯᱮ᱾ ᱟᱢ ᱫᱚ ᱚᱠᱟ ᱨᱤᱱᱤᱡ ᱟᱭᱳ, ᱪᱤᱠᱟᱹᱛᱮ ᱵᱩᱥᱩᱵ ᱟᱭᱳ ᱱᱚᱰᱮᱢ ᱚᱯᱮᱞᱮᱱᱟ? ᱵᱟᱹᱧ ᱴᱷᱤᱠᱟᱹ ᱞᱮᱜᱼᱟ᱾ ᱵᱟᱢ ᱴᱷᱤᱠᱟᱹᱭᱮᱜᱼᱟ? ᱦᱮᱸ᱾ ᱤᱧ ᱫᱚ ᱵᱩᱥᱩᱵ ᱟᱭᱳ ᱠᱚᱫᱚᱧ ᱵᱟᱝ ᱠᱟᱱᱟ᱾ ᱟᱫᱚ? ᱤᱧ ᱫᱚ ᱟᱢᱤᱡ ᱠᱤᱥᱟᱹᱬ ᱟᱭᱳ ᱠᱟᱹᱱᱟᱹᱧ᱾ ᱟᱢ ᱛᱩᱱᱠᱷᱤ ᱵᱟᱠᱷᱨᱟ ᱤᱧ ᱱᱚᱰᱮ ᱟᱢᱟᱜ ᱠᱟᱛᱷᱟᱧ ᱟᱸᱡᱚᱢᱮᱫ ᱛᱟᱦᱮᱸᱫ ᱱᱚᱰᱮ ᱩᱠᱩ ᱠᱟᱛᱮ᱾ ᱚ᱾ ᱟᱢ ᱫᱚ ᱞᱟᱥᱴ ᱨᱮ ᱱᱚᱣᱟ ᱵᱩᱥᱩᱵ ᱵᱟᱝ ᱤᱫᱤ ᱠᱟᱛᱮ ᱱᱚᱜᱼᱚ ᱱᱟᱢ ᱠᱟᱹᱢᱤᱭᱮᱫᱼᱟ ᱵᱟᱝ?